ᱱᱩᱠᱩ ᱠᱚᱲᱟ ᱠᱚ ᱟᱬᱜᱚᱱ ᱠᱟᱱ ᱛᱟᱞᱮᱭᱟ, ᱱᱩᱠᱩ ᱪᱟᱞᱟᱜ ᱠᱟᱱᱟᱞᱮ᱾ ᱠᱚᱲᱟ ᱠᱩᱲᱤ ᱠᱚ ᱥᱚᱡᱽ ᱟᱠᱟᱱᱟ, ᱟᱨᱦᱚᱸ ᱩᱱᱠᱩ ᱢᱟᱲᱟᱝ ᱪᱟᱞᱟᱣ ᱮᱱᱟ ᱠᱚ᱾ ᱦᱟᱱᱛᱮ ᱧᱚᱜ ᱜᱟᱹᱰᱤ ᱦᱟᱱᱛᱮ ᱟᱲᱟᱜ ᱠᱮᱜᱼᱟ᱾ ᱢᱟ ᱠᱚᱲᱟ, ᱦᱤᱡᱩᱜ ᱛᱟᱵᱚᱱ ᱯᱮ᱾ ᱪᱟᱞᱟᱜ ᱠᱟᱱᱟ, ᱡᱟᱦᱟᱸ ᱛᱤᱱᱟᱹᱜ ᱠᱚᱲᱟ ᱢᱮᱱᱟᱜ ᱞᱮᱭᱟ, ᱡᱚᱛᱚ ᱞᱮ ᱪᱟᱞᱟᱜ ᱠᱟᱱᱟ᱾ ᱱᱩᱠᱩ ᱠᱚ ᱫᱮᱡ ᱟᱠᱟᱱᱟ ᱟᱫᱷᱚᱢ ᱫᱚ᱾ ᱟᱨ ᱚᱠᱚᱭ? ᱟᱵᱚ ᱜᱮ᱾ ᱦᱳᱭ᱾ ᱪᱟᱞᱟᱜ ᱠᱟᱱᱟᱞᱮ, ᱥᱮᱴᱮᱨᱚᱜ ᱠᱟᱱᱟᱞᱮ, ᱢᱟ ᱛᱟᱦᱮᱸ ᱦᱟᱛᱟᱲᱚᱜ ᱯᱮ᱾ ᱥᱮᱴᱮᱨᱚᱜ ᱠᱟᱱᱟᱞᱮ, ᱛᱤᱱᱟᱹᱜ ᱞᱮ ᱥᱮᱴᱮᱨᱚᱜ ᱠᱟᱱᱟ, ᱦᱟᱯᱮ ᱪᱟᱞᱟᱜ, ᱚᱰᱚᱠ ᱢᱟᱞᱮ ᱚᱰᱚᱠ ᱠᱟᱱ, ᱱᱚᱜᱼᱚᱭ ᱜᱟᱹᱰᱤ ᱢᱟᱞᱮ ᱧᱟᱢ ᱠᱟᱣᱱᱟ, ᱟᱫᱚ ᱪᱮᱫ ᱮᱢ ᱢᱮᱱᱟ? ᱪᱟᱞᱟᱜ ᱠᱟᱱᱟᱞᱮ ᱦᱟᱯᱮ᱾ ᱦᱟᱯᱮ ᱢᱤᱫ ᱦᱚᱲ ᱞᱟᱹᱜᱤᱫ ᱡᱩᱛᱟᱹ ᱞᱮ ᱠᱤᱨᱤᱧᱟ, ᱦᱟᱯᱮ ᱡᱩᱛᱟᱹ ᱞᱮ ᱠᱤᱨᱤᱧ ᱞᱮᱜᱮ, ᱦᱟᱯᱮ ᱢᱟ᱾ ᱱᱚᱰᱮ ᱫᱚᱠᱟᱱ ᱢᱟᱞᱮ ᱧᱟᱢ ᱞᱮᱫ, ᱱᱚᱰᱮ ᱵᱟᱹᱱᱩᱜᱼᱟ, ᱟᱫᱚ ᱫᱚᱠᱟᱱ ᱢᱟ ᱵᱟᱭ ᱠᱷᱩᱞᱟᱹᱣ ᱟᱠᱟᱫ᱾ ᱦᱮᱸ? ᱱᱚᱛᱮ ᱨᱮ ᱠᱩᱞᱤ ᱧᱚᱜ ᱞᱮᱠᱚ ᱠᱷᱟᱱ ᱜᱟᱱ ᱢᱟ ᱜᱟᱱ ᱠᱚᱜ ᱜᱮᱭᱟ᱾ ᱭᱟ, ᱱᱚᱣᱟ ᱩᱲᱤ ᱮᱴᱟᱜ ᱞᱮᱠᱟᱱ ᱦᱚᱨ ᱜᱮᱭᱟ᱾ ᱱᱚᱣᱟ ᱛᱟᱞᱮ ᱫᱚ ᱵᱤᱞᱤ ᱠᱟᱱᱟ ᱥᱮ? ᱚᱠᱚᱭ ᱩᱱᱤ ᱫᱚ? ᱩᱱᱤ ᱦᱟᱱᱟ ᱫᱷᱟᱨᱮ ᱨᱮ ᱢᱤᱫᱴᱟᱝ ᱭᱟ ᱟᱭᱳ ᱦᱚᱲᱮ ᱛᱤᱸᱜᱩ ᱟᱠᱟᱱ, ᱟᱹᱰᱤ ᱪᱮᱦᱨᱟ ᱧᱮᱞᱚᱜ ᱠᱟᱱᱟ ᱭᱟ᱾ ᱱᱟᱣᱟ ᱫᱤᱥᱚᱢ, ᱱᱟᱣᱟ ᱵᱟᱡᱟᱨ ᱞᱮ ᱦᱮᱡ ᱟᱠᱟᱱᱟ, ᱡᱮ ᱦᱟᱱᱛᱮ ᱱᱟᱛᱮ ᱞᱮ ᱠᱚᱭᱚᱜ ᱵᱟᱲᱟᱭᱮᱫᱼᱟ, ᱦᱟᱯᱮ ᱟᱹᱰᱤ ᱦᱚᱲ᱾ ᱱᱚᱰᱮ ᱦᱚᱸ ᱵᱟᱝ ᱧᱟᱢ ᱞᱮᱱᱟ᱾ ᱛᱤᱱᱟᱹᱜ ᱢᱟᱨᱟᱝ ᱵᱮᱜᱽ ᱛᱟᱢ? ᱭᱟ, ᱚᱠᱟᱭᱮᱱᱟ ᱭᱟ ᱨᱚᱵᱤᱱᱫᱨᱚ? ᱱᱚᱜᱼᱚ ᱱᱚᱣᱟ ᱯᱷᱤᱞᱢ ᱦᱚᱞ ᱠᱟᱱᱟ, ᱱᱚᱜᱼᱚ ᱱᱚᱰᱮ ᱫᱚ᱾ ᱦᱮᱸ, ᱱᱚᱰᱮ ᱯᱷᱤᱞᱢ ᱦᱚᱞ? ᱦᱳᱭ, ᱱᱚᱣᱟ ᱫᱚ ᱯᱷᱤᱞᱢ ᱦᱚᱞ ᱠᱟᱱᱟ᱾ ᱚ, ᱦᱟᱸᱰᱮ ᱯᱳᱥᱴᱟᱨ ᱦᱟᱸᱰᱮ ᱞᱟᱴᱷᱟ ᱟᱠᱟᱱᱟ᱾ ᱦᱳᱭ᱾ ᱱᱩᱭ ᱫᱚ ᱱᱚᱰᱮ ᱪᱟᱦᱟᱭ ᱧᱩ ᱠᱮᱫ ᱛᱟᱞᱮᱭᱟ ᱞᱚᱞᱚ ᱞᱚᱞᱚ᱾ ᱱᱩᱭ ᱫᱚ ᱧᱩᱧᱩ ᱠᱟᱱ ᱜᱮᱭᱟ᱾ ᱟᱫᱚ ᱟᱯᱮ ᱦᱟᱹᱱᱤ ᱵᱮᱜᱽ ᱨᱮ ᱪᱮᱫ ᱛᱮᱫ ᱯᱮ ᱯᱟᱱᱛᱮᱭᱮᱫᱼᱟ ᱦᱟᱯᱮ᱾ ᱟᱪᱪᱷᱟ, ᱴᱷᱤᱠ ᱜᱮᱭᱟ, ᱦᱟᱯᱮ ᱪᱟᱞᱟᱣ ᱥᱮᱴᱮᱨ ᱠᱟᱛᱮ ᱱᱟᱜ ᱞᱮ ᱧᱮᱞ ᱦᱚᱪᱚᱭᱮᱫ ᱯᱮᱭᱟ᱾ ᱛᱟᱺᱜᱤ ᱨᱮ ᱛᱟᱦᱮᱱ ᱯᱮ, ᱱᱤᱛ ᱪᱟᱞᱟᱜ ᱡᱮ᱾ ᱱᱚᱜᱼᱚᱭ ᱱᱟᱜ ᱞᱮ ᱪᱟᱞᱟᱜ ᱠᱟᱱ ᱜᱮᱭᱟ, ᱥᱮᱴᱮᱨ ᱟᱠᱟᱱᱟ᱾ ᱱᱚᱣᱟ ᱫᱚ ᱪᱮᱫ ᱛᱮᱫ ᱪᱚᱝ, ᱡᱟᱦᱳ ᱵᱟᱝᱞᱳᱨ ᱨᱮᱱᱟᱜ, ᱱᱚᱣᱟ ᱫᱚ ᱠᱚᱨᱱᱟᱴᱚᱠ ᱨᱮᱱᱟᱜ ᱪᱮᱫ ᱤᱭᱟᱹ, ᱦᱚᱥᱠᱚᱴᱟ ᱠᱷᱚᱱ ᱦᱚᱸ ᱱᱚᱛᱮ ᱞᱮ ᱯᱟᱨᱚᱢ ᱟᱠᱟᱫ, ᱪᱮᱫ ᱛᱮᱫ ᱠᱟᱱ ᱪᱚᱝ᱾ Bangalore first tropical luxury residence. ᱟᱪᱪᱷᱟ, ᱴᱷᱤᱠ ᱜᱮᱭᱟ, ᱧᱟᱯᱟᱢ ᱠᱟᱱᱟ ᱵᱚᱱ ᱫᱮᱞᱟ᱾ 9:42᱾ ᱦᱳᱭ, ᱟᱹᱰᱤ ᱦᱚᱲ ᱜᱮᱞᱮ ᱡᱚᱴᱟᱣ ᱟᱠᱟᱱᱟ᱾ ᱟᱹᱰᱤ ᱥᱟᱺᱜᱤᱧ ᱫᱚ, ᱩᱲᱤᱥᱥᱟ ᱠᱷᱚᱱ ᱦᱤᱡᱩᱜ ᱫᱚ ᱪᱮᱫ ᱱᱚᱣᱟ ᱚᱲᱚᱯ ᱠᱟᱛᱷᱟ ᱠᱟᱱᱟ? ᱟᱫᱚ ᱦᱮᱡ ᱫᱚᱞᱮ ᱦᱮᱡ ᱥᱮᱴᱮᱨ ᱟᱠᱟᱱ, ᱱᱚᱜᱼᱚᱭ ᱪᱟᱹᱞᱩ ᱟᱠᱟᱫ ᱞᱮ, ᱟᱫᱚ ᱪᱟᱞᱟᱜ ᱢᱟᱞᱮ ᱪᱟᱞᱟᱜ ᱠᱟᱱ᱾ ᱚᱠᱟᱭᱱᱟᱭᱟ? ᱢᱟᱭᱟ, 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 ᱩᱱᱤ᱾ ᱦᱮᱸ? ᱦᱚᱸ᱾ ᱦᱩᱭᱱᱟ᱾ ᱟᱪᱪᱷᱟ, ᱴᱷᱤᱠ ᱜᱮᱭᱟ᱾ ᱢᱟ ᱛᱚᱵᱮ, ᱦᱳᱭ᱾ ᱪᱟᱞᱟᱜ ᱠᱟᱱᱟᱞᱮ ᱱᱤᱛᱚᱜ ᱫᱚ᱾ ᱱᱤᱛᱚᱜ ᱫᱚ ᱤᱱᱟᱹ ᱜᱮ᱾ ᱧᱟᱯᱟᱢ ᱠᱟᱱᱟ ᱵᱚᱱ ᱱᱟ ᱦᱟᱸᱰᱮ, ᱦᱳᱭ᱾